ᱟᱨ ᱱᱚᱣᱟ ᱠᱚ ᱨᱚᱦᱚᱲ ᱦᱚᱸ ᱵᱟᱝ ᱨᱚᱦᱚᱲ ᱟᱠᱟᱱᱟ᱾ ᱢᱮᱛᱟ ᱫᱤᱭᱟᱹᱧ ᱠᱟᱹᱴᱤᱡ ᱛᱟᱥᱮ ᱠᱟᱜ ᱢᱮ, ᱱᱚᱣᱟ ᱠᱚ ᱠᱟᱹᱢᱤ ᱨᱮ ᱞᱟᱜᱟᱜᱼᱟ᱾ ᱫᱷᱩᱞᱟᱹᱴ ᱠᱚ ᱥᱮᱴᱮᱨ ᱦᱤᱡᱩᱜ ᱠᱟᱱᱟ, ᱱᱚᱣᱟ ᱠᱚ ᱛᱟᱥᱮ ᱠᱟᱜ ᱠᱷᱟᱱ ᱫᱚ ᱠᱟᱹᱢᱤ ᱨᱮ ᱞᱟᱜᱟᱜᱼᱟ᱾ ᱟᱪᱪᱷᱟ, ᱥᱤᱛᱩᱝ ᱫᱤᱱ ᱵᱟᱭ ᱦᱤᱡᱩᱜᱼᱟ, ᱥᱤᱛᱩᱝ ᱟᱠᱟᱫ ᱨᱮᱜᱮ ᱱᱚᱣᱟ ᱠᱚᱫᱚ ᱛᱟᱥᱮ ᱫᱚᱨᱠᱟᱨ᱾ ᱱᱩᱭ ᱮ ᱜᱚ, ᱮ ᱜᱚ, ᱮ ᱜᱚ, ᱮ ᱜᱚ᱾ ᱢᱟᱥᱮ, ᱫᱚᱦᱚᱭ ᱢᱮ, ᱫᱚᱦᱚᱭ ᱢᱮ, ᱫᱚᱦᱚᱭ ᱢᱮ, ᱵᱷᱤᱛᱤᱨ ᱨᱮ ᱫᱚᱦᱚᱭ ᱢᱮ᱾ ᱪᱮᱫᱟᱜ? ᱪᱤᱠᱟᱹᱭᱟᱢ ᱱᱚᱣᱟ ᱫᱚ? ᱪᱤᱠᱟᱹᱭ ᱤᱧ ᱵᱟᱝ, ᱱᱚᱣᱟ ᱠᱚ ᱮᱱ ᱦᱤᱞᱳᱜ ᱞᱟᱝ ᱯᱟᱲᱟᱜ ᱦᱚᱪᱚ ᱠᱮᱫ ᱠᱚᱫᱚ᱾ ᱦᱳᱭ᱾ ᱤᱱᱠᱟᱹ ᱜᱮ ᱚᱱᱟ ᱫᱟᱜ ᱵᱚᱛᱚᱨ ᱛᱮᱠᱚ ᱥᱟᱢᱵᱟᱣ ᱠᱮᱜᱼᱟ ᱥᱮ? ᱦᱳᱭ, ᱥᱟᱢᱵᱟᱣ ᱦᱚᱪᱚ ᱠᱮᱫ ᱠᱚᱣᱟᱧ᱾ ᱟᱫᱚ ᱱᱚᱝᱠᱟ ᱤᱱᱠᱟᱹ ᱨᱮᱜᱮ ᱤᱭᱟᱹᱜᱼᱟ, ᱧᱤᱫᱤᱨ ᱫᱚ ᱵᱟᱠᱚ ᱡᱚᱢᱟ? ᱵᱟᱝ, ᱱᱚᱜᱼᱚᱭ ᱥᱤᱛᱩᱝ ᱵᱮᱲᱟ ᱫᱚ ᱦᱟᱸᱜ ᱛᱟᱥᱮ ᱦᱩᱭᱩᱜ ᱜᱮᱭᱟ ᱛᱟᱭᱚᱢ ᱚᱱᱟ ᱠᱷᱟᱹᱛᱤᱨ ᱛᱮ ᱱᱤᱛᱤᱧ ᱛᱟᱥᱮᱭᱮᱜᱼᱟ, ᱵᱩᱡᱷᱟᱹᱣ? ᱟᱢᱮᱢ ᱛᱟᱥᱮᱭᱮᱜᱼᱟ? ᱦᱳᱭ᱾ ᱟᱢ ᱢᱟᱛᱚ ᱵᱟᱢ ᱪᱷᱩᱴᱟᱹᱜᱼᱟ᱾ ᱤᱧ ᱫᱚ, ᱢᱟᱱᱮ, 19 ᱛᱟᱹᱨᱤᱠᱷ ᱛᱮᱫᱚ ᱨᱚᱦᱚᱲ ᱫᱚᱨᱠᱟᱨ ᱱᱚᱣᱟ ᱫᱚ᱾ ᱩᱱᱟᱹᱜ ᱢᱟᱲᱟᱝ ᱨᱮ? ᱢᱟᱱᱮ, ᱡᱟᱱᱩᱣᱟᱨᱤ 19 ᱛᱮ᱾ ᱡᱟᱱᱩᱣᱟᱨᱤ 19? ᱯᱩᱨᱟᱹ ᱴᱷᱟᱭ ᱴᱷᱟᱭ ᱨᱚᱦᱚᱲ ᱫᱚᱨᱠᱟᱨ᱾ ᱪᱮᱫᱟᱜ? ᱪᱮᱫ ᱠᱷᱟᱹᱛᱤᱨ? ᱟᱨ ᱥᱟᱦᱟᱱ ᱢᱟ ᱢᱮᱱᱟᱜ ᱠᱟᱫᱟ, ᱡᱷᱩᱨᱤ ᱥᱟᱦᱟᱱ ᱢᱟ ᱠᱩᱰᱟᱹᱢ ᱥᱮᱫ ᱨᱮ ᱫᱚᱦᱚ ᱟᱠᱟᱫ ᱫᱚ᱾ ᱪᱚᱸᱫᱟ ᱵᱟᱠᱷᱨᱟ᱾ ᱟᱫᱚ? ᱟᱨ ᱱᱚᱣᱟ ᱫᱚᱧ ᱵᱟᱭ ᱠᱟᱜ ᱠᱟᱱᱟ, ᱛᱟᱭᱚᱢ ᱛᱮ ᱦᱟᱸᱜ ᱞᱟᱝ ᱪᱚᱸᱫᱟᱭᱟ᱾ ᱤᱧ ᱫᱚ ᱚᱱᱟ ᱪᱚᱸᱫᱟ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱤᱧᱟᱹᱜ ᱢᱤᱫᱴᱟᱝ ᱵᱷᱮᱜᱟᱨ ᱦᱮᱱᱟᱜᱼᱟ ᱠᱟᱹᱢᱤ᱾ ᱵᱷᱮᱜᱟᱨ ᱠᱟᱹᱢᱤ? ᱪᱮᱫ ᱵᱷᱮᱜᱟᱨ ᱠᱟᱹᱢᱤ ᱚᱱᱠᱟ ᱫᱚᱢ ᱩᱭᱦᱟᱹᱨ ᱠᱮᱜᱼᱟ? ᱪᱮᱫ ᱠᱟᱹᱢᱤ? ᱡᱟᱱᱩᱣᱟᱨᱤ 19 ᱛᱟᱹᱨᱤᱠᱷ᱾ ᱦᱳᱭ᱾ ᱩᱭᱦᱟᱹᱨᱮᱜ ᱟᱢ ᱥᱮ ᱡᱟᱱᱩᱣᱟᱨᱤ 19 ᱛᱟᱹᱨᱤᱠᱷ? ᱦᱳᱭ, ᱩᱭᱦᱟᱹᱨᱮᱜ ᱟᱹᱧ ᱛᱚ ᱵᱟᱨ ᱢᱟ᱾ ᱦᱮᱸ? ᱦᱮᱸ᱾ ᱤᱱ ᱦᱤᱞᱳᱜ ᱫᱚ ᱤᱧ ᱢᱤᱫᱴᱟᱝ ᱫᱚᱠᱟᱱᱤᱧ ᱵᱟᱹᱭᱥᱟᱹᱣᱟ᱾ ᱫᱚᱠᱟᱱᱮᱢ ᱵᱟᱹᱭᱥᱟᱹᱣᱟ? ᱚᱠᱟᱨᱮ ᱜᱚ? ᱚ, ᱥᱟᱹᱠᱩᱣᱟᱹ ᱨᱮ᱾ ᱥᱟᱹᱠᱩᱣᱟᱹ ᱨᱮ ᱪᱮᱫ ᱦᱩᱭᱩᱜ ᱠᱟᱱᱟ? ᱟᱵᱚ ᱡᱮ ᱥᱟᱹᱠᱩᱣᱟᱹ ᱵᱷᱚᱸᱡᱽ ᱫᱤᱥᱚᱢ ᱨᱮᱱᱟᱜ ᱵᱚᱲᱥᱟᱭ ᱵᱟᱡᱟᱨ᱾ ᱦᱮᱸ᱾ ᱵᱚᱲᱥᱟᱭ ᱥᱩᱨ ᱨᱮ ᱡᱟᱦᱟᱸ ᱥᱟᱹᱠᱩᱣᱟᱹ ᱟᱹᱛᱩ, ᱥᱟᱹᱠᱩᱣᱟᱹ ᱟᱹᱛᱩ ᱨᱮ 19 ᱛᱟᱹᱨᱤᱠᱷ ᱦᱤᱞᱳᱜ ᱫᱷᱩᱞᱟᱹᱴ ᱦᱩᱭᱩᱜᱼᱟ᱾ ᱫᱷᱩᱞᱟᱹᱴ? ᱟᱪᱪᱷᱟ᱾ ᱚᱱᱟ ᱠᱷᱟᱹᱛᱤᱨ ᱤᱧ ᱫᱚ ᱵᱮᱯᱟᱨᱤᱧ ᱫᱚ ᱦᱳᱴᱮᱞ ᱱᱤᱭᱟᱹ ᱫᱷᱟᱣ ᱫᱚᱧ ᱵᱟᱹᱭᱥᱟᱹᱣᱟ, ᱵᱩᱡᱷᱟᱹᱣ? ᱦᱳᱴᱮᱞ ᱵᱟ? ᱦᱳᱭ᱾ ᱟᱫᱚ ᱪᱮᱫ ᱞᱟᱝ ᱫᱚᱠᱟᱱ ᱛᱮ? ᱦᱮᱸ? ᱪᱮᱫ ᱞᱟᱝ ᱫᱚᱠᱟᱱ ᱛᱮ? ᱪᱮᱫ ᱞᱟᱝ ᱫᱚᱠᱟᱱᱟ? ᱦᱳᱭ᱾ ᱟᱢ ᱦᱚᱸᱢ ᱥᱮᱱᱚᱜ ᱛᱮ? ᱟᱫᱚ ᱤᱧ ᱫᱚ ᱵᱟᱹᱧ ᱪᱟᱞᱟᱜᱼᱟ ᱵᱟ᱾ ᱟᱫᱚ ᱮᱠᱞᱟ ᱛᱮᱜᱮᱢ ᱫᱚᱠᱟᱱ ᱟᱪᱪᱷᱟ, ᱴᱷᱤᱠ ᱜᱮᱭᱟ, ᱚᱱᱟ ᱪᱮᱫ ᱫᱚᱨᱠᱟᱨ, ᱚᱱᱟ ᱦᱳᱴᱮᱞ ᱵᱟᱠᱷᱨᱟ ᱪᱮᱫ ᱠᱚ ᱪᱚᱸᱫᱟ ᱵᱟᱥᱟᱝ ᱡᱤᱱᱤᱥ ᱫᱚᱨᱠᱟᱨ, ᱚᱱᱟ ᱠᱚ ᱨᱮᱰᱤ ᱢᱮ ᱛᱚ, ᱚᱱᱟ ᱠᱚ ᱨᱮᱰᱤ ᱢᱮ᱾ ᱦᱳᱭ, ᱛᱚᱵᱮᱧ ᱨᱮᱰᱤᱭᱮᱜᱼᱟ᱾ ᱟᱨ ᱱᱩᱭ ᱦᱚᱸᱭ ᱪᱟᱞᱟᱜᱼᱟᱭ᱾ ᱤᱧᱤᱧ ᱵᱷᱟᱹᱵᱤᱭᱮᱫ ᱛᱟᱦᱮᱸᱫ ᱮᱠᱞᱟ ᱜᱤᱧ ᱥᱮᱱᱚᱜᱼᱟ, ᱱᱩᱭ ᱦᱚᱸᱭ ᱪᱟᱞᱟᱜᱼᱟᱭ ᱞᱟᱹᱭ ᱠᱮᱜᱼᱟᱭ᱾ ᱱᱚᱜᱼᱚᱭ ᱱᱚᱣᱟ ᱫᱚ ᱮ ᱜᱚ, ᱨᱚᱦᱚᱲ ᱮ ᱜᱚ, ᱧᱮᱞ ᱢᱮᱥᱮ ᱱᱚᱣᱟ ᱜᱟᱱᱚᱜᱼᱟ ᱥᱮ ᱵᱟᱝᱟ? ᱯᱩᱨᱟᱹ ᱨᱮᱰᱤᱭᱟ᱾ ᱴᱩᱠᱩᱡ ᱠᱚ, ᱪᱮᱞᱟᱝ ᱠᱚ, ᱯᱩᱨᱟᱹ ᱠᱟᱨᱟᱦᱤ ᱠᱚ ᱡᱷᱚᱛᱚᱣᱟᱜ᱾ ᱚᱱᱟ ᱛᱷᱩᱝᱜᱽᱞᱤ ᱡᱤᱵᱚᱱ ᱨᱮ ᱛᱷᱩᱝᱜᱽᱞᱤ ᱠᱩᱲᱤ ᱟᱞᱚᱢ ᱵᱟᱯᱞᱟᱜᱼᱟ᱾ ᱢᱟᱱᱮ ᱪᱮᱫ ᱤᱧ ᱫᱚ ᱛᱷᱩᱝᱜᱽᱞᱤ ᱜᱮᱭᱟ? ᱵᱟ, ᱪᱟᱞᱟᱠ ᱠᱷᱟᱹᱛᱤᱨ ᱜᱮ ᱱᱚᱜᱼᱚᱭ ᱛᱚ ᱪᱮᱫ ᱱᱚᱣᱟ ᱴᱩᱠᱩᱡ ᱨᱮᱫᱚ ᱪᱮᱫ ᱮᱢ ᱪᱚᱸᱫᱟᱭᱟ ᱦᱟᱸᱜ, ᱤᱭᱟᱹ ᱫᱷᱩᱞᱟᱹᱴ ᱨᱮᱫᱚ? ᱫᱷᱩᱞᱟᱹᱴ ᱨᱮ ᱪᱟᱣᱢᱤᱱ᱾ ᱪᱟᱣᱢᱤᱱ, ᱪᱟᱣᱢᱤᱱ? ᱦᱳᱭ᱾ ᱳᱦᱳ᱾ ᱪᱟᱣᱢᱤᱱ ᱵᱟᱞᱟ ᱠᱚ᱾ ᱦᱳᱭ, ᱦᱳᱭ, ᱴᱷᱤᱠ ᱜᱮ, ᱠᱚᱞᱚᱨ ᱥᱚᱢᱟᱱᱮᱢ ᱧᱮᱞ ᱠᱮᱜᱼᱟ, ᱚᱱᱟ ᱠᱚ ᱦᱚᱸᱰᱟᱠ ᱫᱚ ᱪᱟᱣᱢᱤᱱ, ᱦᱮᱸ᱾ ᱚᱱᱟ ᱦᱚᱸ ᱦᱮᱸᱫᱮ ᱜᱮ ᱧᱮᱞᱚᱜᱼᱟ ᱥᱮ? ᱟᱨ ᱪᱮᱛᱟ? ᱦᱮᱸ? ᱦᱮᱸ᱾ ᱱᱚᱣᱟ ᱦᱚᱸ ᱦᱮᱸᱫᱮ ᱜᱮ᱾ ᱚᱱᱟ ᱠᱷᱟᱹᱛᱤᱨ ᱮᱢ ᱞᱟᱹᱭᱮᱫᱼᱟ ᱛᱚ, ᱱᱚᱣᱟ ᱫᱚᱨᱠᱟᱨᱚᱜ ᱜᱮᱭᱟ, ᱥᱤᱡᱟᱹᱣᱟᱢ᱾ ᱟᱫᱚ? ᱪᱟᱣᱢᱤᱱ ᱛᱤᱠᱤ ᱠᱟᱛᱮᱫ ᱟᱫᱚ ᱪᱮᱫ ᱮᱢ ᱮᱢᱟ, ᱦᱟᱺᱰᱤ ᱥᱟᱞᱟᱜ ᱮᱢ ᱪᱟᱠᱷᱱᱟ ᱮᱢᱟ ᱠᱚᱣᱟᱢ ᱥᱮ? ᱵᱟᱝᱟ, ᱤᱭᱟᱹ ᱨᱮ, ᱴᱟᱹᱴᱭᱟᱹ ᱨᱤᱧ ᱞᱩ ᱟᱠᱚᱣᱟ᱾ ᱟᱹᱰᱤ ᱠᱚᱲᱟ ᱵᱩᱰᱷᱤ ᱵᱟ ᱫᱚ᱾ ᱴᱟᱹᱴᱭᱟᱹ ᱨᱮ ᱞᱩ ᱟᱠᱚᱣᱟ᱾ ᱟᱫᱚ? ᱪᱟᱣᱢᱤᱱ ᱵᱟ᱾ ᱚᱱᱟ ᱤᱭᱟᱹ ᱢᱟᱹᱜᱤ ᱠᱚᱵᱚ ᱡᱚᱢᱮᱫ ᱫᱚ, ᱦᱮᱸ᱾ ᱚᱱᱟ ᱠᱚᱢᱟ ᱴᱟᱹᱴᱭᱟᱹ ᱨᱮ ᱞᱩ ᱠᱟᱛᱮ ᱵᱚ ᱡᱚᱢᱮᱫ ᱫᱚ, ᱦᱳᱭ᱾ ᱛᱤ ᱛᱮ᱾ ᱴᱟᱹᱴᱭᱟᱹ ᱨᱮ ᱞᱩ ᱟᱠᱚᱣᱟ ᱪᱟᱣᱢᱤᱱ᱾ ᱱᱚᱜᱼᱚᱭ ᱴᱩᱠᱩᱡ ᱨᱮ᱾ ᱟᱨ ᱪᱮᱫ ᱤᱧ ᱮᱢᱟᱢᱟ? ᱢᱟᱥᱮ ᱞᱟᱹᱭ ᱢᱮ, ᱟᱨ ᱪᱮᱫ ᱤᱧ ᱮᱢᱟᱢᱟ? ᱟᱨ ᱛᱚᱵᱮ ᱤᱭᱟᱹ ᱫᱚ ᱚᱠᱟ ᱞᱮᱠᱟᱢ ᱵᱮᱱᱟᱣᱟ? ᱪᱮᱫ? ᱤᱭᱟᱹ, ᱨᱳᱞ ᱫᱚ? ᱨᱳᱞ? ᱦᱮᱸ? ᱪᱩᱞᱦᱟᱹ ᱨᱮᱢ ᱨᱟᱯᱟᱜᱟ? ᱦᱮᱸ? ᱦᱳᱭ᱾ ᱦᱮᱸ? ᱛᱚᱯᱟᱭᱟᱢ ᱢᱟᱥᱮ, ᱨᱳᱞ ᱦᱟᱸᱜ ᱠᱚ ᱧᱩᱛᱩᱢ ᱠᱟᱜᱼᱟ᱾ ᱦᱳᱭ᱾ ᱨᱳᱞ ᱢᱟᱱᱮ ᱫᱚ ᱦᱟᱸᱜ ᱮᱢ ᱨᱳᱞ ᱚᱰᱚᱠᱟ᱾ ᱟᱫᱚ ᱪᱷᱮᱠᱟᱣ ᱠᱮᱜᱼᱟᱢ, ᱪᱩᱞᱦᱟᱹ ᱨᱮᱢ ᱥᱟᱢᱵᱟᱣ ᱠᱮᱜᱼᱟ, ᱟᱫᱚᱢ ᱨᱳᱞ ᱚᱰᱚᱠ ᱠᱮᱜᱼᱟ᱾ ᱨᱳᱞ ᱚᱰᱚᱠᱟᱢ᱾ ᱪᱟᱵᱟ᱾ ᱪᱟᱣᱢᱤᱱ ᱫᱚᱠᱟᱱ ᱨᱮ ᱚᱱᱟ ᱨᱳᱞ ᱠᱚ ᱵᱮᱱᱟᱣ ᱫᱚ᱾ ᱚᱱᱟ ᱢᱟᱱᱮ ᱵᱮᱱᱟᱣ ᱵᱟᱲᱟ ᱠᱟᱛᱮ ᱠᱚ ᱫᱚᱦᱚ ᱠᱟᱜᱼᱟ᱾ ᱤᱧ ᱦᱚᱸ ᱚᱱᱠᱟ ᱜᱮ ᱟᱢ ᱫᱚ ᱨᱳᱞᱟᱢ ᱦᱟᱸᱜ ᱛᱟᱯᱚᱨᱮ ᱵᱟ᱾ ᱦᱳᱭ᱾ ᱪᱟᱣᱢᱤᱱ ᱨᱳᱞ ᱦᱩᱭᱱᱟ, ᱛᱟᱯᱚᱨᱮ ᱯᱚᱠᱚᱲᱟ, ᱯᱚᱠᱚᱲᱟ ᱚᱠᱟ ᱞᱮᱠᱟᱢ ᱵᱮᱱᱟᱣᱟ? ᱯᱚᱠᱚᱲᱟ ᱵᱟ? ᱦᱳᱭ᱾ ᱚᱱᱟ ᱫᱚ ᱠᱚᱰᱷᱟ ᱨᱮ᱾ ᱠᱚᱰᱷᱟ ᱨᱮᱢ ᱪᱤᱠᱟᱹᱭᱟ? ᱪᱚᱸᱫᱟᱭᱟᱹᱧ᱾ ᱪᱚᱸᱫᱟᱭᱟᱢ? ᱦᱮᱸ᱾ ᱯᱩᱨᱟᱹᱢ ᱡᱤᱞ ᱤᱧ ᱟᱹᱜᱩᱭ ᱛᱮ ᱟᱹᱜᱩᱭ ᱛᱮᱢ ᱜᱷᱟᱱᱴᱟᱭᱟ? ᱜᱷᱟᱱᱴᱟᱭᱟᱹᱧ᱾ ᱦᱮᱸ᱾ ᱚᱱᱟ ᱤᱭᱟᱹ ᱨᱚᱝᱜᱚ ᱦᱚᱪᱚ ᱞᱮᱠᱷᱟᱱ, ᱟᱫᱚ ᱚᱱᱟ ᱡᱤᱞ ᱦᱮᱸᱫᱮ ᱦᱮᱸᱫᱮ ᱟᱨᱟᱜ ᱟᱨᱟᱜ ᱧᱮᱞᱚᱜᱼᱟ᱾ ᱦᱚᱸ᱾ ᱨᱚᱝᱜᱚ ᱦᱚᱪᱚ ᱞᱮᱠᱷᱟᱱ ᱡᱟᱹᱥᱛᱤ ᱧᱚᱜ ᱢᱟᱹᱨᱤᱪ ᱮᱢᱟᱜᱼᱟ᱾ ᱟᱨ ᱤᱭᱟᱹ, ᱟᱨᱟᱜ ᱜᱮ ᱧᱮᱞᱚᱜᱼᱟ᱾ ᱟᱨ ᱵᱟᱪᱮᱛᱟ᱾ ᱚᱱᱟ ᱜᱮ ᱯᱚᱠᱚᱲᱟ ᱫᱚ ᱥᱤᱵᱤᱞᱟ, ᱚᱱᱠᱟᱱᱟᱜ ᱜᱮ ᱚᱱᱟ ᱜᱮ ᱫᱮᱥᱤ ᱯᱚᱠᱚᱲᱟ ᱫᱚ, ᱫᱮᱥᱤ ᱯᱚᱠᱚᱲᱟ ᱫᱚ ᱵᱟᱝ᱾ ᱦᱳᱭ, ᱟᱢ ᱵᱮᱯᱟᱨ ᱮᱢ ᱯᱩᱨᱟᱹ ᱢᱮᱛᱟᱢ ᱠᱟᱱᱟ, ᱯᱩᱭᱥᱟᱹ ᱞᱮᱠᱷᱟ ᱨᱮᱜᱮᱢ ᱛᱟᱦᱮᱱᱟ᱾ ᱞᱮᱠᱷᱟ, ᱯᱩᱨᱟᱹ ᱞᱮᱠᱷᱟᱭᱟᱞᱟᱝ ᱟᱹᱰᱤ ᱡᱳᱨ᱾ ᱚᱸᱰᱮ ᱡᱮᱠᱚ ᱦᱚᱲᱚᱜᱼᱟ, ᱟᱭᱳ, ᱟᱭᱳ᱾ ᱵᱟᱯᱟ, ᱚᱱᱟ ᱥᱩᱠᱩᱨ ᱨᱮ ᱥᱮ? ᱟᱨ ᱵᱟᱪᱮᱛᱟ᱾ ᱱᱚᱣᱟ ᱫᱚ 26 ᱥᱮᱨᱢᱟ ᱯᱩᱨᱟᱹᱣ ᱦᱩᱭᱩᱜ ᱠᱟᱱᱟ, ᱵᱩᱡᱷᱟᱹᱣ ᱥᱮ? ᱟᱪᱪᱷᱟ᱾ 26 ᱵᱚᱪᱷᱚᱨ᱾ ᱦᱮᱸ᱾ ᱥᱤᱞᱵᱷᱟᱨ ᱴᱟᱹᱴᱭᱟᱹ ᱠᱚᱫᱚ ᱯᱟᱨᱚᱢ ᱟᱠᱟᱱᱟ, ᱤᱭᱟᱹ, ᱥᱤᱞᱵᱷᱟᱨ ᱴᱟᱹᱴᱭᱟᱹ ᱫᱚ ᱵᱟᱝ, ᱪᱮᱫ ᱠᱚ ᱢᱮᱛᱟᱜᱼᱟ? ᱥᱤᱞᱵᱷᱟᱨ ᱡᱩᱵᱽᱞᱤ ᱫᱚ ᱯᱟᱨᱚᱢ ᱟᱠᱟᱱᱟ᱾ ᱚᱱᱟ ᱫᱚ ᱯᱟᱨᱚᱢ ᱟᱠᱟᱱᱟ? ᱚᱱᱟ ᱫᱚ 25 ᱵᱚᱪᱷᱚᱨ ᱨᱮ᱾ ᱳᱦᱳ᱾ 50 ᱵᱚᱪᱷᱚᱨ ᱠᱷᱟᱱ ᱢᱟ ᱦᱟᱸᱜ ᱤᱭᱟᱹ, ᱜᱳᱞᱰᱮᱱ ᱡᱩᱵᱽᱞᱤ᱾ ᱟᱨ ᱥᱤᱞᱵᱷᱟᱨ ᱡᱩᱵᱽᱞᱤ ᱫᱚ ᱯᱟᱨᱚᱢ ᱟᱠᱟᱱᱟ, ᱱᱚᱣᱟ ᱫᱚ 26 ᱵᱚᱪᱷᱚᱨ ᱨᱮ ᱫᱤᱱ ᱠᱟᱞᱚᱢ ᱜᱮ ᱯᱟᱨᱚᱢ ᱟᱠᱟᱱᱟ, ᱵᱩᱡᱷᱟᱹᱣ? 26 ᱵᱚᱪᱷᱚᱨ ᱨᱮ ᱱᱤᱭᱟᱹ ᱫᱷᱟᱣ ᱫᱚ ᱦᱟᱸᱜ ᱤᱭᱟᱹ ᱡᱟᱛᱨᱟ ᱠᱚ, ᱫᱩᱞᱟᱹᱲ ᱠᱚ ᱟᱹᱰᱤ ᱢᱚᱡᱽ ᱦᱩᱭᱩᱜ ᱞᱟᱹᱜᱤᱫ᱾ ᱟᱹᱰᱤ ᱢᱚᱡᱽ ᱥᱮ? ᱱᱚᱣᱟ ᱫᱚ ᱛᱚᱵᱮ ᱯᱷᱟᱭᱱᱟᱞ ᱱᱟ ᱴᱩᱠᱩᱡ᱾ ᱟᱨ ᱪᱮᱫ ᱠᱚ ᱧᱟᱢᱟ ᱞᱟᱹᱭ ᱢᱮ? ᱟᱨ ᱡᱟᱛᱨᱟ ᱨᱮ ᱪᱮᱫ ᱞᱟᱝ, ᱢᱟᱱᱮ ᱧᱤᱫᱟᱹ ᱵᱮᱲᱟ ᱡᱟᱛᱨᱟ ᱧᱮᱞ ᱡᱚᱠᱷᱚᱱ ᱪᱮᱫ ᱞᱟᱝ ᱟᱹᱠᱷᱨᱤᱧᱟ? ᱵᱟᱫᱟᱢ? ᱵᱟᱫᱟᱢ ᱫᱚ ᱵᱟᱝᱟ᱾ ᱟᱫᱚ? ᱥᱩᱠᱨᱤ ᱡᱤᱞ ᱞᱮᱴᱚ᱾ ᱯᱮᱠᱮᱴ ᱠᱟᱛᱮ ᱥᱮ ᱰᱟᱭᱨᱮᱠᱴ? ᱡᱟᱹᱥᱛᱤ ᱠᱚ ᱧᱩᱭ ᱫᱚ ᱦᱟᱺᱰᱤ ᱯᱟᱹᱨᱣᱟᱹ᱾ ᱡᱟᱛᱨᱟ ᱡᱚᱠᱷᱟ ᱩᱱᱠᱩ ᱠᱚ ᱫᱩᱲᱩᱵ ᱠᱚᱜ ᱫᱚ ᱪᱤᱭᱟᱹ ᱨᱮ, ᱩᱱᱠᱩ ᱪᱮᱫ ᱞᱟᱝ ᱮᱢᱟ? ᱩᱱᱠᱩ ᱵᱟᱝ? ᱦᱳᱭ᱾ ᱩᱱᱠᱩ ᱫᱚ ᱪᱮᱫ, ᱪᱷᱳᱞᱟ? ᱪᱷᱳᱞᱟ? ᱦᱮᱸ? ᱠᱚᱴᱚᱡ ᱡᱟᱣᱨᱟᱭᱟᱠᱚ᱾ ᱠᱚᱴᱚᱡ, ᱵᱟᱝᱟ᱾ ᱚᱱᱮ ᱚᱝᱜᱚᱱᱵᱟᱲᱤ ᱨᱮ ᱧᱟᱢᱚᱜ ᱠᱟᱱ ᱚᱱᱟ᱾ ᱪᱷᱳᱞᱟ ᱫᱚ ᱵᱟᱝᱟ᱾ ᱟᱫᱚ? ᱡᱚᱡᱚ ᱡᱟᱝ ᱨᱟᱯᱟᱜ ᱠᱟᱛᱮ ᱞᱟᱝ ᱤᱫᱤᱭᱟ᱾ ᱴᱷᱤᱠ ᱠᱟᱛᱷᱟ ᱫᱚ ᱵᱟᱝ᱾ ᱡᱚᱡᱚ ᱡᱟᱝ ᱨᱟᱯᱟᱜ ᱠᱟᱛᱮ, ᱦᱮᱸ᱾ ᱢᱟᱱᱮ ᱯᱩᱨᱟᱹ ᱞᱟᱝ ᱦᱮᱸᱫᱮ ᱦᱮᱸᱫᱮ ᱞᱟᱝ ᱧᱮᱞ ᱦᱚᱪᱚᱭᱟ, ᱨᱚᱝᱜᱚ ᱧᱚᱜᱟᱞᱟᱝ, ᱚᱱᱟ ᱞᱟᱝ ᱤᱫᱤᱭᱟ᱾ ᱚᱱᱟ ᱢᱤᱫ ᱧᱤᱫᱟᱹ ᱨᱟᱴ ᱨᱩᱴ, ᱨᱟᱴ ᱨᱩᱴ᱾ ᱯᱩᱨᱟᱹ ᱠᱚ ᱩᱭᱦᱟᱹᱨ ᱨᱮᱜᱮ ᱠᱚ ᱢᱟᱫ ᱡᱷᱟᱲ ᱠᱚ ᱥᱟᱯᱷᱟᱭᱮᱫ ᱞᱮᱠᱟ ᱟᱸᱡᱚᱢᱚᱜᱼᱟ, ᱵᱩᱡᱷᱟᱹᱣ? ᱵᱩᱡᱷᱟᱹᱣ? ᱤᱱᱟᱹ ᱠᱷᱟᱡ ᱫᱚ ᱚᱱᱟ ᱡᱚᱡᱚ ᱡᱟᱝ ᱛᱤᱱᱟᱹᱜ ᱠᱟᱛᱮ, ᱱᱤᱱᱟᱹᱜ ᱨᱮ 10 ᱴᱟᱠᱟ ᱞᱟᱝ ᱮᱢᱟ᱾ ᱦᱳᱭ, ᱤᱱᱟᱹᱜ ᱢᱟ ᱤᱱᱟᱹᱜ ᱮᱢ ᱞᱟᱹᱭ ᱠᱮᱜᱼᱟ᱾ ᱟᱪᱪᱷᱟ, ᱡᱟᱛᱨᱟᱢ ᱞᱟᱹᱭ ᱠᱮᱫ ᱫᱚ, ᱡᱟᱛᱨᱟ ᱫᱚ ᱪᱮᱫ ᱚᱯᱮᱨᱟ ᱛᱮ? ᱨᱩᱯᱟᱹᱞᱤ ᱚᱯᱮᱨᱟ᱾ ᱮᱱᱟ, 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 ᱦᱟᱭ ᱨᱮ, ᱦᱟᱭ ᱨᱮ, ᱦᱟᱭ ᱨᱮ᱾ ᱟᱢ ᱡᱟᱞ ᱪᱷᱤᱰᱩᱣᱟᱹ ᱦᱮᱨᱮᱞ ᱫᱚ᱾ ᱦᱮᱸ᱾ ᱨᱩᱯᱟᱹᱞᱤ ᱜᱮ ᱵᱟᱢ ᱦᱤᱲᱤᱧ ᱫᱟᱞᱟ ᱠᱟᱫᱮᱭᱟ᱾ ᱢᱟᱱᱟ ᱠᱮᱫ ᱢᱮ ᱛᱤᱱᱟᱹᱜ ᱡᱚᱠᱷᱚᱱ ᱩᱱᱤ ᱥᱟᱞᱟᱜ ᱥᱟᱹᱜᱟᱹᱭ ᱪᱮᱫ ᱦᱚᱸ ᱵᱟᱹᱪᱩᱜ ᱛᱟᱢᱟ ᱢᱮᱱᱛᱮ᱾ ᱤᱧᱮᱢ ᱟᱹᱜᱩ ᱦᱩᱭ ᱟᱠᱟᱫᱤᱧᱟ᱾ ᱟᱨᱦᱚᱸ ᱩᱱᱤ ᱜᱮᱢ ᱩᱭᱦᱟᱹᱨ ᱟᱠᱟᱫ ᱛᱟᱢᱟ᱾ ᱚᱱᱟ ᱠᱷᱟᱹᱛᱤᱨ ᱡᱟᱛᱨᱟ ᱧᱮᱧᱮᱞᱤᱭᱟᱹ, ᱤᱭᱟᱹ, ᱡᱟᱛᱨᱟ ᱠᱚᱢᱤᱴᱤ ᱫᱚ ᱵᱟᱝᱟ, ᱡᱟᱛᱨᱟ ᱠᱚᱢᱤᱴᱤ ᱫᱚ ᱵᱟᱝ, ᱡᱟᱛᱨᱟ ᱢᱟᱹᱞᱤᱠ, ᱡᱟᱛᱨᱟ ᱢᱟᱹᱞᱤᱠᱤᱧ ᱱᱮᱦᱚᱨ ᱯᱮᱭᱟ, ᱟᱢ ᱫᱚ ᱵᱟᱹᱧ ᱢᱮᱛᱟ, ᱡᱟᱛᱨᱟ ᱢᱟᱹᱞᱤᱠᱤᱧ ᱱᱮᱦᱚᱨ ᱯᱮᱭᱟ ᱡᱮ ᱨᱩᱯᱟᱹᱞᱤ, ᱥᱳᱱᱟᱞᱤ, ᱥᱳᱱᱟᱢᱩᱱᱤ, ᱪᱟᱸᱫᱽᱱᱤ, ᱦᱤᱨᱟᱢᱩᱱᱤ, ᱚᱱᱠᱟᱱ ᱧᱩᱛᱩᱢ ᱛᱮ ᱚᱯᱮᱨᱟ ᱟᱞᱚᱯᱮ ᱵᱮᱱᱟᱣᱟ᱾ ᱪᱮᱫ ᱚᱯᱮᱨᱟ? ᱚᱱᱟ ᱠᱚ ᱫᱚᱦᱚ ᱠᱷᱟᱹᱛᱤᱨ ᱱᱚᱝᱠᱟ ᱛᱤᱨᱤ ᱯᱩᱨᱩᱥ ᱠᱚ ᱛᱟᱯᱟᱢ ᱠᱟᱱᱟ᱾ ᱨᱩᱯᱟᱹᱞᱤ, ᱨᱩᱯᱟᱹᱞᱤ ᱫᱚ ᱚᱱᱟ ᱠᱩᱲᱤᱭᱟᱜ ᱧᱩᱛᱩᱢ ᱫᱚ ᱵᱟᱹᱧ ᱞᱟᱹᱭᱟ, ᱤᱧ ᱫᱚ ᱱᱚᱣᱟ ᱫᱚ ᱡᱟᱛᱨᱟ ᱚᱯᱮᱨᱟ ᱠᱟᱛᱷᱟᱧ ᱞᱟᱹᱭᱟ᱾ ᱨᱚᱢᱚᱡᱽ ᱨᱩᱯᱟᱹᱞᱤ ᱚᱯᱮᱨᱟ᱾ ᱚᱦ, ᱨᱚᱢᱚᱡᱽ ᱨᱩᱯᱟᱹᱞᱤ ᱚᱯᱮᱨᱟ᱾ ᱨᱚᱢᱚᱡᱽ ᱨᱩᱯᱟᱹᱞᱤ ᱚᱯᱮᱨᱟ, ᱵᱩᱡᱷᱟᱹᱣ? ᱨᱚᱢᱚᱡᱽ ᱨᱩᱯᱟᱹᱞᱤ ᱚᱯᱮᱨᱟ᱾ ᱱᱚᱣᱟ ᱫᱚ ᱡᱟᱛᱨᱟ ᱚᱯᱮᱨᱟ ᱨᱮᱱᱟᱜ ᱧᱩᱛᱩᱢ ᱠᱟᱱᱟ᱾ ᱟᱫᱚ ᱚᱱᱟ ᱵᱟᱢ ᱞᱟᱹᱭᱟ ᱨᱚᱢᱚᱡᱽ ᱢᱟᱲᱟᱝ ᱠᱷᱚᱱ, ᱠᱷᱟᱹᱞᱤ ᱨᱩᱯᱟᱹᱞᱤ ᱚᱯᱮᱨᱟᱢ ᱞᱟᱹᱭ ᱠᱮᱜᱼᱟ᱾ ᱟᱫᱚ ᱤᱧ ᱞᱟᱹᱭ ᱢᱟᱨᱮ ᱫᱩᱞᱟᱹᱲᱮᱢ ᱩᱭᱦᱟᱹᱨ ᱠᱮᱫ ᱛᱟᱢᱟ᱾ ᱟᱫᱚ ᱯᱚᱛᱚᱵ᱾ ᱯᱚᱛᱚᱵ ᱧᱩᱛᱩᱢ? ᱯᱚᱛᱚᱵ ᱫᱚ ᱥᱩᱠ ᱫᱚ ᱚᱠᱟᱨᱮ? ᱤᱧᱟᱹᱜ ᱥᱩᱠ ᱫᱚ ᱚᱠᱟᱨᱮ? ᱥᱩᱠ? ᱦᱮᱸ᱾ ᱟᱢᱟᱜ ᱥᱩᱠ ᱫᱚ ᱚᱠᱟᱨᱮ? ᱦᱟᱺᱰᱤ ᱵᱟᱹᱴᱤ ᱨᱮ᱾ ᱤᱧᱟᱹᱜ ᱥᱩᱠ ᱫᱚ ᱦᱟᱺᱰᱤ ᱵᱟᱹᱴᱤ ᱨᱮ ᱞᱟᱹᱭ ᱠᱮᱜᱼᱟᱭ ᱱᱩᱭ ᱛᱷᱩᱝᱜᱽᱞᱤ᱾ ᱟᱫᱚ ᱚᱠᱟᱨᱮ? ᱟᱢ ᱢᱟ ᱡᱟᱹᱥᱛᱤ ᱦᱟᱺᱰᱤ ᱜᱮᱢ ᱧᱩᱭ ᱫᱚ, ᱟᱢᱟᱜ ᱥᱩᱠ ᱭᱟ, ᱚᱱᱟ ᱯᱚᱛᱚᱵ ᱤᱧ ᱞᱟᱹᱭᱮᱜᱼᱟ᱾ ᱦᱟᱭ ᱨᱮ ᱥᱤᱨᱡᱚᱱᱤᱭᱟᱹ, ᱤᱧᱟᱹᱜ ᱥᱩᱠ ᱫᱚ ᱚᱠᱟᱨᱮ? ᱦᱮᱸ? ᱚᱱᱠᱟ ᱠᱚᱫᱚ ᱵᱟᱝᱟ᱾ ᱚᱱᱠᱟ ᱫᱚ ᱵᱟᱝᱟ? ᱚᱱᱠᱟ ᱠᱚᱫᱚ ᱵᱟᱝᱟ᱾ ᱟᱫᱚ ᱚᱠᱟ ᱞᱮᱠᱟ? ᱞᱟᱹᱭ ᱢᱮ ᱥᱤᱨᱡᱚᱱᱤᱭᱟᱹ, ᱤᱧᱟᱹᱜ ᱥᱩᱠ ᱫᱚ ᱚᱠᱟᱨᱮ? ᱚᱱᱟ ᱦᱚᱸ ᱵᱟᱭ ᱞᱟᱹᱭ ᱫᱟᱲᱮᱭᱟᱜ ᱠᱟᱱᱟ᱾ ᱟᱡ ᱜᱮ ᱡᱟᱛᱨᱟ ᱧᱩᱛᱩᱢ ᱮ ᱞᱟᱹᱭ ᱠᱟᱱᱟ, ᱚᱱᱟ ᱦᱚᱸ ᱵᱟᱭ ᱞᱟᱹᱭ ᱢᱟᱱᱮ, ᱠᱩᱠᱞᱤ ᱠᱟᱱᱟᱢ ᱵᱟ? ᱟᱨ ᱵᱟᱪᱮ᱾ ᱢᱟᱱᱮ ᱥᱤᱨᱡᱚᱱᱤᱭᱟᱹᱢ ᱠᱩᱞᱤ ᱠᱟᱱᱟ᱾ ᱟᱨ ᱵᱟᱪᱮ, ᱞᱟᱹᱭ ᱢᱮ ᱥᱤᱨᱡᱚᱱᱤᱭᱟᱹ, ᱤᱧᱟᱹᱜ ᱥᱩᱠ ᱫᱚ ᱚᱠᱟᱨᱮ ᱵᱟ? ᱤᱧ ᱫᱩᱧ ᱦᱟᱭᱨᱮ ᱠᱮᱜᱼᱟ ᱵᱟᱝ? ᱟᱨ ᱵᱟᱪᱮ, ᱠᱷᱟᱹᱞᱤ ᱦᱟᱭᱨᱮ ᱪᱟᱸᱫᱚ ᱵᱚᱸᱜᱟ, ᱦᱟᱭᱨᱮ ᱥᱤᱨᱡᱚᱱᱤᱭᱟᱹ᱾ ᱨᱚᱢᱚᱡᱽ ᱨᱩᱯᱟᱹᱞᱤ ᱚᱯᱮᱨᱟ ᱫᱟᱨᱟᱭ ᱠᱟᱱ 19/1/2026᱾ 26᱾ ᱢᱟᱱᱮ ᱥᱟᱠᱨᱟᱛ ᱢᱟ ᱦᱟᱸᱜ 14-15᱾ ᱥᱟᱠᱨᱟᱛ ᱯᱚᱨᱮ ᱯᱚᱨᱮ ᱚᱠᱟ ᱡᱮ ᱦᱟᱸᱜ 19 ᱛᱟᱹᱨᱤᱠᱷ ᱦᱤᱡᱩᱜ ᱫᱚ, 19/1/2026, ᱮᱱ ᱦᱤᱞᱳᱜ ᱥᱟᱹᱠᱩᱣᱟᱹ ᱨᱮ, ᱢᱟᱱᱮ ᱫᱚ ᱦᱟᱸᱜ, ᱦᱳᱭ, ᱵᱚᱲᱥᱟᱭ ᱥᱟᱹᱠᱩᱣᱟᱹ᱾ ᱟᱪᱪᱷᱟ᱾ ᱚᱸᱰᱮ ᱦᱟᱸᱜ ᱦᱩᱭᱩᱜ ᱠᱟᱱᱟ ᱨᱚᱢᱚᱡᱽ ᱨᱩᱯᱟᱹᱞᱤ ᱚᱯᱮᱨᱟ᱾ ᱞᱟᱹᱭ ᱢᱮ ᱥᱤᱨᱡᱚᱱᱤᱭᱟᱹ, ᱤᱧᱟᱜ ᱥᱩᱠ ᱫᱚ ᱚᱠᱟᱨᱮ? ᱟᱨ ᱟᱞᱚᱢ ᱢᱤᱛᱟᱹᱧᱟ ᱟᱢᱟᱜ ᱥᱩᱠ ᱫᱚ ᱦᱟᱺᱰᱤ ᱵᱟᱹᱴᱤ ᱨᱮ᱾ ᱚᱱᱟ ᱫᱚ ᱡᱟᱛᱨᱟ ᱧᱮᱞ ᱛᱟᱭᱚᱢᱮᱢ ᱵᱟᱲᱟᱭ ᱫᱟᱲᱮᱭᱟᱜᱼᱟ᱾ ᱦᱳᱭ, ᱟᱫᱚ ᱚᱱᱟ ᱜᱮ ᱵᱟᱢ ᱞᱟᱹᱭ ᱞᱮᱫ ᱯᱩᱭᱞᱩ ᱨᱮ? ᱚᱱᱟ ᱠᱷᱟᱹᱛᱤᱨ ᱵᱩᱡᱷᱟᱹᱣ, ᱱᱚᱣᱟ ᱞᱟᱝ ᱵᱮᱯᱟᱨᱟ, ᱵᱷᱟᱹᱜᱤ ᱴᱷᱤᱠ ᱞᱟᱝ ᱵᱮᱯᱟᱨᱟ᱾ ᱫᱚᱨᱠᱟᱨ ᱯᱟᱲᱟᱜ ᱠᱷᱟᱱ ᱵᱮᱯᱟᱨ ᱨᱮ ᱡᱟᱦᱟᱸ ᱯᱩᱭᱥᱟᱹ ᱦᱩᱭᱩᱜᱼᱟ, ᱧᱤᱫᱟᱹ ᱵᱮᱲᱟ ᱡᱟᱛᱨᱟ ᱞᱟᱝ ᱧᱮᱞᱟ᱾ ᱡᱟᱛᱨᱟ ᱢᱟᱞᱟᱝ ᱧᱮᱞᱟ᱾ ᱤᱨᱤᱞ ᱤᱧ ᱠᱩᱲᱤ ᱠᱚᱣᱟ ᱠᱚ᱾ ᱟᱪᱪᱷᱟ, ᱤᱧᱤᱧ ᱯᱩᱭᱥᱟᱹᱭᱟ, ᱟᱢ ᱫᱚ ᱤᱨᱤᱞ ᱢᱮ ᱠᱩᱲᱤᱢ ᱧᱮᱞ ᱧᱟᱢ ᱠᱚᱣᱟ᱾ ᱦᱮᱸ? ᱟᱫᱚ ᱛᱮᱧᱟᱝ, ᱦᱟᱯᱮ ᱚᱱᱟ ᱴᱩᱠᱩᱡ ᱠᱚᱧ ᱥᱟᱯᱷᱟ ᱞᱮᱜᱮ ᱛᱮᱦᱮᱧ ᱠᱷᱚᱱ᱾ ᱟᱫᱚ ᱠᱚ ᱧᱮᱞᱟ ᱥᱟᱹᱠᱩᱣᱟᱹ ᱨᱮ ᱡᱟᱛᱨᱟ᱾ ᱦᱳᱭ, ᱦᱳᱭ, ᱚᱱᱟ ᱫᱚ ᱟᱢᱟᱜ ᱯᱩᱭᱥᱟᱹ ᱛᱮ ᱤᱭᱟᱹᱭ ᱢᱮ, ᱵᱷᱟᱜᱟᱞᱟᱝ ᱯᱩᱭᱥᱟᱹ, ᱤᱱᱟᱹ ᱯᱚᱨᱮ ᱡᱟᱦᱟᱸ ᱯᱩᱭᱥᱟᱹ ᱚᱰᱚᱠᱚᱜᱼᱟ ᱟᱢ ᱵᱷᱟᱜᱽ ᱨᱮ, ᱚᱱᱟ ᱫᱚ ᱩᱱᱠᱩ ᱮᱢᱟ ᱠᱚ᱾ ᱵᱟᱹᱧ ᱪᱟᱞᱟᱜᱼᱟ᱾ ᱵᱟᱠᱷᱟᱡ ᱦᱟᱸᱜ ᱠᱚ ᱞᱟᱹᱭᱟ ᱛᱮᱧᱟᱝ ᱵᱟᱢ ᱦᱚᱦᱚᱣᱟᱫ ᱞᱮᱭᱟ᱾ ᱟᱪᱪᱷᱟ, ᱱᱚᱣᱟ, ᱦᱟᱯᱮ ᱤᱧ ᱠᱟᱹᱴᱤᱡ ᱛᱟᱞᱟᱝ ᱞᱟᱡ ᱦᱟᱹᱥᱩ ᱠᱟᱫᱤᱧᱟ, ᱤᱧ ᱴᱟᱺᱰᱤ ᱡᱚᱝ ᱤᱧ ᱥᱮᱱᱚᱜ ᱠᱟᱱᱟ᱾ ᱱᱚᱜᱼᱚ ᱱᱟ ᱡᱚᱛᱚ ᱚᱰᱚᱠ ᱦᱟᱛᱟᱲ ᱢᱮ, ᱨᱚᱦᱚᱲ ᱦᱟᱛᱟᱲ ᱢᱮ, ᱤᱧᱤᱧ ᱦᱤᱡᱩᱜ ᱠᱟᱱᱟ ᱥᱟᱭᱢᱟᱨᱤ᱾ ᱚᱠᱟᱛᱮ ᱪᱟᱞᱟᱣᱮᱱᱟᱢ ᱵᱟ? ᱟᱢ ᱫᱚ ᱵᱟᱹᱧ ᱵᱟᱲᱟᱭ ᱠᱟᱫ ᱢᱮᱛᱮ, ᱴᱟᱺᱰᱤ ᱡᱚᱝ ᱫᱚ ᱵᱟᱝ ᱩᱥᱩᱨ ᱠᱟᱫ ᱢᱮ, ᱦᱟᱺᱰᱤ ᱧᱩᱢ ᱪᱟᱞᱟᱜ ᱠᱟᱱᱟ᱾ ᱵᱷᱟᱹᱨᱤ ᱦᱟᱺᱰᱤ ᱩᱭᱦᱟᱹᱨ ᱠᱮᱫ ᱛᱟᱭᱟ᱾ ᱞᱚᱜᱚᱱᱮᱢ ᱦᱤᱡᱩᱜᱼᱟ᱾